ᱟᱫᱚ ᱜᱚᱱᱚᱝ ᱠᱚ ᱦᱟᱸᱜ ᱠᱤᱪᱷᱩ ᱞᱟᱜᱟᱜᱼᱟ, ᱵᱩᱡᱷᱟᱹᱣ ᱥᱮ? ᱛᱤᱱᱟᱹᱜ ᱜᱟᱱ ᱞᱟᱜᱟᱜᱼᱟ ᱜᱚᱲᱚᱢ ᱠᱚ, ᱜᱚᱱᱚᱝ ᱠᱚᱫᱚ? ᱟᱫᱚ ᱜᱚᱱᱚᱝ ᱤᱧ ᱜᱚᱲᱚᱢ ᱤᱧ᱾ ᱜᱚᱲᱚᱢ ᱭᱟ ᱞᱟᱹᱭ ᱫᱟ᱾ ᱛᱤᱱᱟᱹᱜ ᱜᱟᱱ ᱞᱟᱜᱟᱜᱼᱟ? ᱵᱟᱝᱟ, ᱴᱷᱤᱠ ᱜᱮᱭᱟ, ᱞᱟᱹᱭ ᱢᱮ᱾ ᱡᱩᱫᱤᱢ ᱞᱟᱹᱭ ᱯᱟᱨᱚᱢ ᱠᱮᱜᱼᱟ ᱜᱚᱲᱚᱢ ᱠᱚᱲᱟ, ᱫᱷᱟᱹᱨ ᱛᱟᱹᱨᱤ ᱠᱟᱹᱧ ᱜᱚᱲᱚᱢ ᱠᱚᱲᱟ᱾ ᱵᱟᱝᱟ, ᱟᱫᱚ ᱟᱯᱮ ᱯᱮ ᱞᱟᱸᱫᱟ ᱩᱛᱟᱹᱨ ᱠᱮᱫᱟ᱾ ᱦᱳᱭ, ᱜᱚᱲᱚᱢᱤᱧ ᱩᱭᱦᱟᱹᱨ ᱧᱟᱢ ᱠᱮᱫᱟ᱾ ᱟᱪᱪᱷᱟ, ᱴᱷᱤᱠ ᱜᱮᱭᱟ, ᱦᱮᱸ? ᱛᱤᱱᱟᱹᱜ ᱞᱟᱜᱟᱜᱼᱟ ᱜᱚᱲᱚᱢ? ᱢᱟ, ᱞᱟᱹᱭ ᱢᱮ, ᱫᱮᱥᱮ᱾ ᱵᱩᱰᱤ ᱜᱚᱭ ᱟᱫ ᱫᱚ᱾ ᱦᱟᱯᱮ᱾ ᱛᱤᱱᱟᱹᱜ ᱠᱚ ᱜᱚᱱᱚᱝ ᱫᱚ ᱞᱟᱜᱟᱜᱼᱟ ᱜᱚ? ᱜᱚᱲᱚᱢ, ᱯᱩᱞᱤᱥ ᱫᱚ ᱵᱟᱹᱧ ᱞᱟᱹᱭ ᱛᱮ, ᱜᱚᱲᱚᱢ ᱜᱤᱧ ᱞᱟᱹᱭ ᱫᱟ᱾ ᱛᱤᱱᱟᱹᱜ ᱜᱟᱱ ᱞᱟᱜᱟᱜᱼᱟ ᱜᱚ? ᱜᱟᱱᱚᱜ ᱭᱟ, ᱜᱮᱭᱟ᱾ ᱜᱚ, ᱜᱚ ᱮᱱ ᱫᱚ ᱤᱱᱟᱹ ᱜᱮ᱾ ᱜᱟᱱᱚᱜ ᱜᱮ ᱫᱚ᱾ ᱜᱟᱱ ᱠᱚᱜ ᱜᱮᱭᱟ᱾ ᱜᱚᱱᱚᱝ ᱤᱧ ᱞᱟᱹᱭ ᱛᱮ᱾ ᱜᱟᱱ ᱠᱚᱜ ᱜᱮᱭᱟ᱾ ᱦᱟᱱᱟ ᱞᱟᱹᱭ ᱥᱮᱴᱮᱨᱟᱭ ᱛᱚᱵᱮ ᱛᱚ᱾ ᱜᱚ, ᱜᱚ, ᱜᱚᱱᱚᱝ ᱠᱚ᱾ ᱮᱸᱰᱮ ᱜᱮ ᱟᱴᱠᱟᱭᱮᱱ ᱜᱚ, ᱫᱚ᱾ ᱜᱚ, ᱜᱚ, ᱜᱚᱱᱚᱝ᱾ ᱟᱪᱪᱷᱟ, ᱦᱟᱯᱮ, ᱥᱟᱭᱞᱮᱱᱴ, ᱦᱮᱸ? ᱪᱚᱞᱚ, ᱫᱩᱥᱨᱟ, ᱦᱮᱸ? ᱛᱤᱱᱟᱹᱜ ᱜᱟᱱ ᱞᱟᱜᱟᱜᱼᱟ ᱴᱷᱤᱠ? ᱥᱴᱟᱨᱴ᱾ ᱟᱹᱵᱤᱱ ᱡᱟᱹᱯᱤᱫ ᱯᱚᱨᱮ ᱯᱟᱞᱮ ᱨᱚᱯᱚᱲ ᱠᱟᱱ ᱛᱟᱦᱮᱸᱜ ᱯᱷᱳᱱ ᱛᱮ? ᱵᱟᱝᱟ, ᱵᱟᱝᱟ, ᱯᱩᱞᱤᱥ ᱵᱟᱹᱵᱩ, ᱚᱱᱠᱟ ᱠᱚᱫᱚ ᱵᱟᱭ ᱠᱟᱹᱢᱤᱭᱟ᱾ ᱦᱳᱣᱟᱴᱥᱚᱯ ᱛᱮ ᱪᱮᱴᱤᱝ ᱵᱟᱲᱟᱭᱮᱫ ᱛᱟᱦᱮᱸᱜ? ᱵᱟᱝᱟ, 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 ᱵᱟᱝ᱾ ᱦᱮᱸ? ᱵᱟᱝᱟ, ᱯᱩᱞᱤᱥ ᱵᱟᱹᱵᱩ᱾ ᱭᱟ, ᱦᱟᱯᱮᱭᱟ, ᱡᱩᱫᱤᱢ ᱞᱟᱹᱭᱮᱜᱼᱟ, ᱛᱷᱤᱨ ᱩᱛᱟᱹᱨᱚᱜ ᱢᱮ, ᱠᱤᱪᱷᱩ ᱠᱳᱨᱴ ᱛᱮ, ᱠᱤᱪᱷᱩ ᱜᱷᱟᱹᱲᱤᱡ ᱯᱚᱨᱮ ᱥᱟᱸᱜᱮ ᱥᱟᱸᱜᱮ ᱞᱟᱹᱭ ᱫᱟᱲᱮᱭᱟᱜᱼᱟ᱾ ᱦᱟᱯᱮᱭᱟ, ᱵᱟᱝᱟ, ᱵᱟᱝᱟ, ᱚᱱᱟ ᱫᱚ ᱯᱟᱱᱛᱮ ᱧᱟᱢ ᱫᱟᱲᱮᱭᱟᱜᱼᱟ, ᱚᱠᱟᱨᱮ ᱦᱟᱸᱜ ᱵᱷᱩᱞ ᱮᱱᱟ ᱢᱮᱱᱛᱮ᱾ ᱚᱱᱟ ᱢᱟ ᱠᱟᱛᱷᱟ ᱜᱮ, ᱚᱱᱟ ᱦᱚᱸ ᱢᱮᱥᱟ ᱠᱟᱜ ᱢᱮ᱾ ᱟᱫᱚ, ᱟᱪᱪᱷᱟ, ᱪᱮᱴᱤᱝ, ᱦᱳᱣᱟᱴᱥᱚᱯ ᱠᱚᱛᱮ ᱪᱮᱴᱤᱝ ᱵᱟᱲᱟ ᱵᱤᱱ ᱧᱮᱞ ᱞᱮᱫᱮᱭᱟ ᱟᱹᱵᱤᱱ ᱡᱟᱹᱯᱤᱫ ᱯᱚᱨᱮ? ᱵᱟᱝᱟ, ᱯᱩᱞᱤᱥ ᱵᱟᱹᱵᱩ, ᱩᱱᱤ ᱫᱚ ᱵᱟᱹᱧ ᱥᱟᱵ ᱦᱚᱪᱚᱣᱟᱭᱟ ᱯᱷᱳᱱ ᱜᱮ᱾ ᱦᱟᱯᱮ, ᱦᱟᱯᱮ, ᱱᱚᱰᱮ ᱫᱚ ᱵᱟᱝᱠᱷᱟᱡ ᱫᱚ᱾ ᱦᱟᱴᱥᱚᱯ ᱠᱚ, ᱚᱱᱠᱟ ᱦᱟᱸᱜ ᱤᱧ ᱞᱟᱹᱭᱟ᱾ ᱦᱟᱴᱥᱚᱯ ᱠᱚᱛᱮ ᱪᱮᱴᱤᱝ ᱵᱟᱲᱟ ᱵᱤᱱ ᱧᱮᱞ ᱠᱮᱫᱮᱭᱟ? ᱵᱟᱝᱟ ᱥᱟᱨ᱾ ᱵᱟᱝᱟ ᱥᱟᱨ, ᱦᱟᱴ ᱠᱚᱫᱚ ᱵᱟᱭ ᱪᱟᱞᱟᱣ ᱵᱟᱲᱟ ᱟᱠᱟᱱᱟ᱾ ᱭᱟ, ᱦᱟᱴ ᱫᱮᱭᱟ ᱵᱟᱝᱟ, ᱦᱳᱣᱟᱴᱥᱚᱯ᱾ ᱵᱩᱡᱷᱟᱹᱣ ᱥᱮ? ᱵᱩᱡᱷᱟᱹᱣ᱾ ᱪᱚᱞᱚ, ᱦᱮᱸ᱾ ᱟᱪᱪᱷᱟ, ᱯᱩᱨᱟᱹ ᱛᱚᱵᱮ ᱜᱮᱨᱮᱱᱴᱤ ᱵᱤᱱ ᱞᱟᱹᱭᱮᱜᱼᱟ, ᱟᱹᱵᱤᱱᱤᱡ ᱵᱩᱰᱷᱤ ᱜᱟᱹᱭ ᱫᱚ ᱵᱮᱥ ᱜᱮ ᱛᱟᱦᱮᱸᱜᱼᱟᱭ? ᱦᱳᱭ, ᱯᱩᱞᱤᱥ ᱠᱮᱨᱮᱠᱴᱟᱨ ᱵᱮᱥ ᱵᱟᱹᱵᱩ᱾ ᱜᱮᱛᱟᱭᱟ? ᱦᱳᱭ, ᱯᱩᱞᱤᱥ ᱵᱟᱹᱵᱩ᱾ ᱟᱪᱪᱷᱟ, ᱟᱹᱵᱤᱱ ᱡᱟᱹᱯᱤᱫ ᱯᱚᱨᱮ ᱦᱟᱴᱥᱚᱯ ᱠᱚᱛᱮ ᱪᱮᱴᱤᱝ ᱵᱟᱲᱟ ᱵᱤᱱ ᱧᱮᱞ ᱞᱮᱫᱮᱭᱟ? ᱦᱮᱸ, ᱵᱟᱝᱟ ᱯᱩᱞᱤᱥ ᱵᱟᱹᱵᱩ, ᱩᱱᱤ ᱫᱚ ᱦᱟᱴ ᱠᱚᱫᱚ ᱵᱟᱹᱞᱤᱧ ᱪᱟᱞᱟᱣ ᱦᱚᱪᱚᱣᱟᱭᱟ᱾ ᱭᱟ, ᱦᱟᱴ ᱫᱚ ᱵᱟᱝᱟ, ᱦᱳᱣᱟᱴᱥᱚᱯ, ᱦᱳᱣᱟᱴᱥᱚᱯ᱾ ᱢᱟᱹᱱᱢᱤ ᱦᱚᱲ ᱫᱚ ᱦᱟᱹᱬᱩ ᱠᱤᱰᱱᱤᱢ ᱞᱟᱜᱟᱣ ᱨᱮᱦᱚᱸ ᱵᱟᱧᱪᱟᱜᱼᱟ᱾ ᱦᱳᱭ᱾ ᱪᱮ ᱵᱟᱝᱟ? ᱟᱯᱮ ᱟᱞᱚᱵᱤᱱ ᱞᱟᱸᱫᱟᱭᱟ᱾ ᱦᱟᱯᱮ᱾ ᱢᱟᱹᱱᱢᱤ ᱦᱚᱲ ᱫᱚ᱾ ᱦᱮᱸ᱾ ᱟᱵᱚ ᱢᱟᱹᱱᱢᱤ ᱠᱚᱫᱚ ᱦᱟᱹᱬᱩ ᱠᱤᱰᱱᱤᱢ ᱞᱟᱜᱟᱣ ᱨᱮᱦᱚᱸ ᱵᱟᱧᱪᱟᱜᱼᱟᱭ᱾ ᱦᱳᱭ ᱥᱟᱨ᱾ ᱢᱮᱱᱠᱷᱟᱱ ᱩᱱᱤ ᱵᱩᱰᱷᱤ ᱜᱟᱹᱭ ᱫᱚ, ᱵᱩᱰᱷᱤ ᱜᱟᱹᱭᱟᱜ ᱠᱤᱰᱱᱤ ᱟᱨᱦᱚᱸ ᱧᱟᱢ ᱫᱚᱨᱠᱟᱨ᱾ ᱦᱳᱭ᱾ ᱚᱱᱠᱟᱱ ᱵᱩᱰᱷᱤ ᱜᱟᱹᱭ ᱱᱤᱛ ᱧᱟᱢ ᱢᱩᱥᱠᱤᱞ ᱜᱮᱭᱟ᱾ ᱱᱚᱣᱟ ᱫᱚ ᱦᱩᱭᱩᱜ ᱠᱟᱱᱟ ᱚᱯᱟᱨᱮᱥᱚᱱ ᱵᱩᱰᱷᱤ ᱜᱟᱹᱭ᱾ ᱚᱯᱟᱨᱮᱥᱚᱱ ᱵᱩᱰᱷᱤ ᱜᱟᱹᱭ᱾ ᱦᱳᱭ, ᱵᱩᱡᱷᱟᱹᱣ ᱠᱮᱜᱼᱟ ᱵᱤᱱ? ᱦᱚᱸ ᱥᱟᱨ, ᱵᱩᱡᱷᱟᱹᱣ ᱠᱮᱜᱼᱟ ᱞᱤᱧ᱾ ᱜᱚᱲᱚᱢ ᱦᱟᱲᱟᱢ ᱵᱤᱱ ᱟᱸᱡᱚᱢ ᱠᱮᱜᱼᱟ? ᱦᱳᱭ, ᱯᱩᱞᱤᱥ ᱵᱟᱹᱵᱩ, ᱪᱮᱫ ᱚᱯᱟᱨᱮᱥᱚᱱ ᱠᱟᱱᱟ? ᱚᱯᱟᱨᱮᱥᱚᱱ᱾ ᱟᱯᱮ ᱟᱞᱚᱯᱮ ᱞᱟᱸᱫᱟᱭᱟ᱾ ᱤᱧ ᱫᱚ ᱦᱟᱲᱟᱢ ᱦᱚᱲ ᱢᱩᱨᱠᱷᱚ ᱜᱤᱧ ᱫᱚ᱾ ᱢᱟᱱᱮ ᱚᱯᱟᱨᱮᱥᱚᱱ ᱤᱧ ᱞᱟᱹᱭᱟ, ᱚᱯᱟᱨᱮᱥᱚᱱ ᱯᱩᱞᱤᱥ ᱮ ᱞᱟᱹᱭᱟ᱾ ᱦᱚᱸ, ᱯᱩᱞᱤᱥ ᱜᱮ ᱞᱟᱹᱭᱟ ᱢᱮᱱᱛᱮ᱾ ᱚᱱᱟ ᱠᱷᱟᱹᱛᱤᱨ ᱤᱧ ᱞᱟᱸᱫᱟ ᱠᱮᱫᱟ᱾ ᱭᱟᱦᱩ᱾ ᱭᱟᱦᱩ, ᱤᱧ ᱯᱟᱨᱚᱢ ᱪᱟᱞᱟᱜ ᱠᱟᱱ ᱨᱮᱦᱚᱸ ᱵᱟᱹᱵᱤᱱ ᱦᱚᱦᱚᱭ ᱫᱚ᱾ ᱦᱮᱸ? ᱵᱟᱝ ᱜᱟᱱᱚᱜ ᱠᱟᱱᱟ, ᱪᱚᱞᱚ, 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 ᱪᱚᱞᱚ᱾ ᱯᱟᱸᱡᱟ ᱠᱟᱹᱫᱤᱧ ᱟᱹᱵᱤᱱ ᱟᱹᱰᱤ ᱤᱭᱟᱹ ᱦᱤᱨᱳ ᱞᱮᱠᱟ, ᱦᱚᱦᱚ ᱦᱚᱸ ᱵᱟᱹᱵᱤᱱ ᱦᱚᱦᱚᱭ᱾ ᱦᱤᱲᱤᱧ ᱠᱮᱜᱼᱟ᱾ ᱦᱮᱸ? ᱫᱮᱞᱟ, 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 ᱦᱤᱡᱩᱜ ᱵᱤᱱ, ᱦᱤᱡᱩᱜ ᱵᱤᱱ᱾ ᱫᱩᱥᱨᱟᱹ, ᱦᱮᱸ? ᱪᱚᱞᱚ, ᱦᱮᱸ? ᱥᱟᱨ, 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 ᱥᱟᱨ᱾ ᱪᱮᱫ? ᱮ, ᱦᱤᱲᱤᱧ ᱠᱮᱜᱼᱟ᱾ ᱥᱟᱨ, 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 ᱩᱫᱩᱜ ᱢᱮ, ᱱᱚᱛᱮ ᱩᱫᱩᱜ ᱢᱮ᱾ ᱥᱟᱨ, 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 ᱦᱟᱹᱱᱠᱩ ᱥᱟᱨ, ᱰᱟᱹᱝᱨᱤ ᱜᱚᱲ ᱥᱟᱨ, ᱦᱟᱹᱱᱠᱩ᱾ ᱛᱩᱭ ᱛᱟᱲᱟᱢ ᱠᱮᱫᱟ, ᱱᱤᱛ ᱫᱚ ᱛᱮᱦᱮᱧ ᱜᱮ ᱥᱟᱸᱰᱟᱝ ᱚᱜᱼᱟᱭ, ᱡᱟᱦᱟᱸ ᱨᱮᱜᱮ ᱜᱚᱡ ᱱᱟᱯᱚᱲᱚᱜᱼᱟᱭ ᱪᱮᱫ ᱪᱚ᱾ ᱮ ᱦᱟᱲᱟᱢ, ᱫᱮᱞᱟ, ᱫᱮᱞᱟ, ᱦᱤᱡᱩᱜ ᱢᱮ᱾ ᱞᱚᱜᱚᱱ ᱦᱤᱡᱩᱜ᱾ ᱦᱤᱡᱩᱜ ᱢᱮ᱾ ᱩᱱᱤ ᱦᱟᱲᱟᱢ ᱫᱚ ᱚᱱᱟ ᱢᱤᱫ ᱵᱳᱛᱚᱞ ᱜᱟᱱ ᱦᱟᱺᱰᱤ ᱧᱩ ᱞᱮᱠᱷᱟᱱ ᱟᱹᱰᱤ ᱯᱷᱤᱴᱯᱷᱟᱴ ᱮ ᱛᱟᱲᱟᱢ ᱠᱟᱱᱟ᱾ ᱫᱮᱞᱟ, ᱫᱮᱞᱟ, ᱦᱤᱡᱩᱜ ᱢᱮ᱾ ᱭᱟ, ᱱᱩᱭ ᱢᱟ ᱫᱩᱲᱩᱵ ᱮᱱ ᱫᱚᱭ᱾ ᱭᱟ, ᱦᱮᱡ ᱥᱚᱸᱜᱮ ᱫᱩᱲᱩᱵ ᱮᱱᱟᱭ᱾ ᱤᱭᱟᱹ ᱠᱚᱞᱮ ᱟᱹᱜᱩᱣᱟᱢᱟ ᱥᱮ, ᱦᱟᱺᱰᱤ ᱠᱚᱞᱮ ᱟᱹᱜᱩᱣᱟᱢᱟ ᱥᱮ? ᱟᱫᱚ ᱚᱠᱟᱧ ᱞᱟᱹᱭᱟ ᱢᱮᱱᱛᱮ ᱚᱱᱟ ᱯᱮ ᱦᱤᱲᱤᱧ ᱦᱚᱪᱚ ᱠᱤᱫᱤᱧᱟ᱾ ᱭᱟ, ᱦᱮᱡ ᱮᱱᱟ, ᱟᱢ ᱢᱟ ᱥᱤᱫᱷᱟᱹᱢ ᱫᱩᱲᱩᱵ ᱮᱱᱟ᱾ ᱟᱞᱮ ᱫᱚᱞᱮ ᱵᱷᱟᱹᱵᱤᱭᱮᱜᱼᱟ ᱟᱢ ᱨᱚᱯᱚᱲᱟ ᱯᱟᱞᱮ ᱦᱟᱸᱜ ᱟᱞᱮ ᱥᱟᱞᱟᱜ᱾ ᱤᱧ ᱫᱚ ᱦᱟᱲᱟᱢ ᱦᱚᱲ ᱠᱟᱱ ᱫᱚᱧ ᱞᱟᱸᱜᱟᱭᱮᱱᱟᱹᱧ ᱵᱟᱲᱟᱭ ᱠᱮᱜᱼᱟ᱾ ᱟᱫᱚ ᱟᱞᱮ ᱵᱟᱲᱟᱭ ᱫᱚᱨᱠᱟᱨ ᱟᱢᱮᱢ ᱫᱩᱲᱩᱵᱼᱟ ᱥᱮᱢ ᱪᱤᱠᱟᱹᱜᱼᱟ᱾ ᱟᱪᱪᱷᱟ, ᱴᱷᱤᱠ ᱜᱮᱭᱟ, ᱟᱨ ᱢᱤᱫ ᱫᱷᱟᱣ, ᱟᱨ ᱢᱤᱫ ᱫᱷᱟᱣ᱾ ᱪᱮᱞᱮ ᱦᱟᱲᱟᱢ, ᱠᱟᱱᱛᱷᱟ ᱠᱚᱞᱮ ᱟᱹᱜᱩᱣᱟᱢ ᱥᱮ? ᱦᱟᱲᱟᱢ ᱥᱮ ᱯᱟᱨᱠᱚᱢ ᱠᱚᱞᱮ ᱟᱹᱜᱩᱣᱟᱢ? ᱵᱟᱹᱵᱩ, ᱚᱱᱟ ᱠᱚᱯᱮ ᱫᱟᱲᱮᱭᱟᱜ ᱠᱷᱟᱱ ᱢᱟ ᱟᱹᱰᱤ ᱪᱚᱨᱚᱠ ᱱᱟᱯᱟᱭ ᱠᱚᱜᱼᱟ᱾ ᱢᱟᱱᱮ ᱯᱷᱟᱭᱱᱟᱞᱤ ᱱᱩᱭ ᱫᱚ ᱜᱤᱛᱤᱡ ᱥᱟᱱᱟᱭᱮ ᱠᱟᱱᱟ᱾ ᱯᱷᱟᱭᱱᱟᱞᱤ ᱜᱤᱛᱤᱡ ᱥᱟᱱᱟᱭᱮᱫ ᱢᱮᱭᱟ᱾ ᱟᱨᱦᱚᱸ ᱞᱟᱹᱭᱟ ᱟᱹᱰᱤ ᱱᱟᱯᱟᱭ ᱠᱚᱜᱼᱟ᱾